ᱪᱟᱸᱫᱚ ᱵᱚᱸᱜᱟ ᱫᱚ ᱚᱠᱚᱭ ᱠᱟᱱᱟᱭ, ᱚᱠᱟᱨᱮ ᱢᱮᱱᱟᱭᱟ, ᱪᱮᱫ ᱮ ᱪᱤᱠᱟᱹᱭᱟ᱾ ᱪᱟᱸᱫᱚ ᱵᱚᱸᱜᱟ ᱥᱮᱵᱟ ᱨᱮᱱᱟᱜ ᱫᱚᱨᱠᱟᱨ ᱫᱚ ᱡᱩᱜᱽ ᱡᱩᱜᱽ ᱠᱷᱚᱱ ᱦᱟᱯᱲᱟᱢ ᱠᱚᱴᱷᱮᱱ ᱟᱹᱣᱨᱤ ᱟᱸᱡᱚᱢᱚᱜᱼᱟ᱾ ᱪᱟᱸᱫᱚ ᱵᱚᱸᱜᱟᱣᱟᱜ ᱫᱚ ᱠᱳᱱᱳ ᱥᱟᱞᱮ ᱦᱚᱸ ᱵᱟᱹᱱᱩᱜᱼᱟ, ᱠᱳᱱᱳ ᱠᱷᱚᱲ ᱦᱚᱸ ᱵᱟᱹᱱᱩᱜᱼᱟ, ᱟᱨ ᱠᱳᱱᱳ ᱫᱟᱲᱮ ᱦᱚᱸ ᱵᱟᱹᱱᱩᱜ ᱠᱚ ᱛᱟᱭᱟ᱾ ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱩᱥᱟᱹ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ, ᱥᱟᱶᱛᱮ ᱥᱟᱹᱜᱩᱱ ᱡᱚᱦᱟᱨ᱾ ᱡᱟᱦᱟᱸ ᱞᱮᱠᱟ ᱜᱮ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱛᱤᱧ ᱦᱮᱡ ᱮᱱᱟ, ᱥᱟᱶᱨᱮ ᱛᱮᱦᱮᱧ ᱦᱚᱧ ᱟᱹᱜᱩ ᱫᱟᱨᱟ ᱟᱠᱟᱫᱮᱭᱟ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ᱾ ᱜᱚᱢᱠᱮ ᱢᱟ ᱡᱚᱦᱟᱨ ᱜᱮ᱾ ᱦᱮᱸ, ᱡᱚᱦᱟᱨ᱾ ᱛᱮᱦᱮᱧ ᱟᱞᱟᱝᱟᱜ ᱱᱚᱣᱟ ᱵᱷᱤᱰᱤᱭᱳ ᱵᱮᱱᱟᱣ ᱱᱚᱣᱟ ᱤᱭᱩᱴᱩᱵᱽ ᱯᱞᱟᱴᱯᱷᱚᱨᱢ ᱨᱮ ᱡᱟᱹᱱᱤᱡ ᱠᱷᱟᱱ ᱵᱟᱝ ᱵᱟᱝᱛᱮ 2 ᱥᱮᱨᱢᱟ ᱛᱟᱨᱟ ᱜᱟᱱ ᱦᱩᱭ ᱜᱚᱫ ᱮᱱᱟ᱾ ᱦᱩᱭ ᱜᱚᱫ ᱟᱠᱟᱱᱟ᱾ ᱛᱚ ᱛᱮᱦᱮᱧ ᱱᱚᱣᱟ 2 ᱥᱮᱨᱢᱟ ᱛᱟᱨᱟ ᱢᱩᱫᱽᱨᱮ ᱥᱟᱱᱟᱢ ᱞᱮᱠᱟᱱᱟᱜ ᱵᱷᱤᱰᱤᱭᱳ ᱜᱮᱞᱟᱝ ᱠᱚᱢ ᱵᱮᱥᱤ ᱞᱟᱝ ᱵᱮᱱᱟᱣ ᱟᱠᱟᱫᱟ, ᱡᱮᱞᱮᱠᱟ ᱟᱵᱚᱱᱟᱜ ᱱᱚᱣᱟ ᱮᱱᱮᱡ ᱥᱮᱨᱮᱧ, ᱵᱚᱸᱜᱟ ᱵᱩᱨᱩ, ᱮᱢᱚᱱᱠᱤ ᱦᱟᱺᱰᱤ ᱨᱮᱱᱟᱜ ᱵᱷᱤᱰᱤᱭᱳ ᱠᱚᱦᱚᱸ ᱞᱟᱝ ᱵᱮᱱᱟᱣ ᱟᱠᱟᱫ ᱜᱮᱭᱟ᱾ ᱟᱫᱚ ᱛᱮᱦᱮᱧ 2 ᱥᱮᱨᱢᱟ ᱛᱟᱨᱟᱨᱮ ᱟᱭᱢᱟ ᱦᱚᱲ ᱜᱮᱠᱚ ᱠᱩᱥᱤ ᱠᱟᱣᱫᱟ, ᱟᱨ ᱟᱭᱢᱟ ᱦᱚᱲ ᱜᱮ ᱢᱤᱫ ᱵᱟᱨ ᱫᱚᱠᱚ ᱟᱹᱲᱤᱥ ᱟᱠᱟᱱ ᱜᱮᱭᱟ᱾ ᱚᱱᱟᱛᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱮ ᱱᱚᱣᱟ ᱪᱮᱱᱮᱞ ᱯᱟᱦᱴᱟ ᱥᱮᱫ ᱠᱷᱚᱱ ᱥᱟᱨᱦᱟᱣ ᱜᱮ᱾ ᱟᱫᱚ ᱜᱚᱢᱠᱮ ᱴᱷᱮᱱ ᱢᱤᱫᱴᱟᱝ ᱠᱩᱠᱞᱤ ᱛᱮᱦᱮᱧ ᱩᱭᱦᱟᱹᱨᱚᱜ ᱠᱟᱱᱟ, ᱡᱮ ᱡᱷᱚᱛᱚ ᱵᱚᱸᱜᱟ ᱵᱩᱨᱩ ᱨᱮᱱᱟᱜ ᱡᱷᱚᱛᱚ ᱞᱮᱠᱟᱱᱟᱜ ᱠᱟᱛᱷᱟ ᱠᱚᱜᱮ ᱛᱮᱦᱮᱧ ᱫᱮᱵᱟ ᱥᱮᱵᱟ ᱨᱮᱱᱟᱜ ᱠᱟᱛᱷᱟ ᱱᱚᱣᱟ ᱪᱮᱱᱮᱞ ᱛᱮ ᱥᱟᱵ ᱨᱟᱠᱟᱵ ᱟᱠᱟᱱᱟ᱾ ᱛᱚ ᱪᱟᱸᱫᱚ ᱵᱚᱸᱜᱟ ᱫᱮᱵᱟ ᱥᱮᱵᱟ ᱨᱮᱱᱟᱜ ᱠᱟᱛᱷᱟ ᱥᱮ ᱱᱚᱝᱠᱟᱱᱟᱜ ᱵᱷᱤᱰᱤᱭᱳ ᱫᱚ ᱵᱟᱝ ᱵᱮᱱᱟᱣ ᱟᱠᱟᱱᱟ᱾ ᱟᱫᱚ ᱛᱮᱦᱮᱧ ᱠᱩᱠᱞᱤ ᱫᱚ ᱚᱸᱰᱮ ᱜᱮ ᱦᱤᱡᱩᱜ ᱠᱟᱱᱟ ᱡᱮ ᱛᱮᱦᱮᱧ ᱵᱷᱮᱜᱟᱨ ᱛᱮ ᱟᱨᱦᱚᱸ ᱪᱟᱸᱫᱚ ᱵᱚᱸᱜᱟ ᱫᱮᱵᱟ ᱥᱮᱵᱟ ᱨᱮᱱᱟᱜ ᱱᱚᱝᱠᱟᱱᱟᱜ ᱥᱟᱞᱮ ᱢᱮᱱᱟᱜᱼᱟ ᱥᱮ ᱚᱠᱟ ᱞᱮᱠᱟ? ᱱᱚᱜᱼᱚ ᱱᱟ ᱵᱟᱠᱷᱨᱟ ᱛᱮᱦᱮᱧ ᱞᱟᱹᱭ ᱛᱟᱞᱟᱝ ᱢᱮ᱾ ᱴᱷᱤᱠ᱾ ᱟᱹᱰᱤ ᱡᱚᱛᱷᱟᱛ ᱠᱟᱛᱷᱟᱢ ᱥᱟᱵ ᱨᱟᱠᱟᱵ ᱟᱠᱟᱫ ᱛᱟᱞᱟᱝᱟ᱾ ᱟᱫᱚ ᱢᱟ ᱮᱱᱠᱷᱟᱱ ᱥᱟᱱᱟᱢ ᱫᱤᱥᱚᱢ ᱵᱟᱵᱟ ᱠᱚ ᱡᱚᱦᱟᱨ᱾ ᱪᱟᱸᱫᱚ ᱵᱚᱸᱜᱟᱣᱟᱜ ᱠᱟᱛᱷᱟ ᱞᱟᱹᱭ ᱞᱮᱠᱷᱟᱱ ᱜᱮ ᱠᱚᱛᱚᱠ ᱜᱩᱞᱟᱹ ᱠᱟᱛᱷᱟ ᱩᱭᱦᱟᱹᱨ ᱜᱚᱫᱚᱜᱼᱟ᱾ ᱡᱮᱢᱚᱱ ᱜᱤᱫᱽᱨᱟᱹ ᱨᱮ ᱡᱚᱠᱷᱚᱱ ᱜᱤᱫᱽᱨᱟᱹ ᱠᱚᱠᱚ ᱩᱲᱵᱤᱭᱟ ᱥᱮᱠᱚ ᱵᱟᱠᱚ ᱡᱟᱹᱯᱤᱫᱟ ᱡᱟᱦᱟᱱᱟᱜ ᱜᱮ, ᱟᱫᱚ ᱚᱱᱠᱟ ᱵᱚᱱ ᱢᱮᱛᱟ ᱠᱚᱣᱟ, ᱪᱟᱸᱫᱚ ᱵᱚᱸᱜᱟ ᱥᱮᱫ ᱵᱚᱱ ᱠᱚᱭᱚᱜ ᱠᱚᱣᱟ, "ᱫᱮᱱ ᱪᱟᱸᱫᱚ ᱵᱚᱸᱜᱟ ᱛᱚᱣᱟ ᱫᱟᱠᱟ", ᱟᱞᱮ ᱠᱚᱫᱚ ᱱᱚᱢ ᱱᱚᱢ ᱱᱚᱢ᱾ ᱛᱷᱟᱹᱨᱤ ᱨᱮ ᱛᱚᱣᱟ ᱫᱟᱠᱟ, ᱦᱮᱸ ᱥᱮ ᱵᱟᱝ? ᱚᱱᱮ ᱚᱱᱠᱟ᱾ ᱟᱫᱚ ᱩᱱᱤ ᱦᱚᱸ ᱦᱟᱸᱜ ᱚᱱᱟᱭ ᱵᱩᱡᱷᱟᱹᱣᱟ, ᱪᱟᱸᱫᱚ ᱵᱚᱸᱜᱟ ᱛᱟᱦᱞᱮ ᱛᱚᱣᱟ ᱫᱟᱠᱟᱭ ᱤᱢᱟᱹᱧ ᱠᱟᱱᱟ᱾ ᱤᱢᱟᱹᱧ ᱠᱟᱱᱟ, ᱦᱮᱸ᱾ ᱟᱫᱚ ᱡᱟᱦᱟᱸᱭ ᱦᱮᱢ ᱨᱤᱱᱤᱡ ᱠᱷᱟᱱ ᱚᱱᱛᱮ ᱠᱚᱭᱚᱜ ᱵᱟᱲᱟᱭᱟᱭ᱾ ᱟᱨ ᱜᱤᱛᱤᱡ ᱨᱤᱱᱤᱡ ᱠᱷᱟᱱ ᱡᱟᱸᱜᱟ ᱠᱚ ᱛᱤ ᱠᱚ ᱞᱟᱲᱟᱣ ᱵᱟᱲᱟᱭᱟ, ᱡᱮᱢᱚᱱᱮ ᱪᱟᱸᱫᱚ ᱵᱚᱸᱜᱟᱭ ᱮᱢᱚᱜ ᱠᱟᱱᱟ, ᱟᱡ ᱟᱛᱟᱝ ᱮᱫ ᱞᱮᱠᱟ, ᱦᱮᱸ ᱥᱮ? ᱦᱳᱭ, ᱦᱳᱭ᱾ ᱚᱱᱠᱟ ᱵᱩᱡᱷᱟᱹᱣ ᱜᱚᱫᱚᱜᱼᱟ᱾ ᱵᱩᱡᱷᱟᱹᱣ ᱜᱚᱫᱚᱜᱼᱟ, ᱦᱮᱸ᱾ ᱟᱨ ᱚᱱᱠᱟ ᱟᱸᱡᱚᱢᱚᱜᱼᱟ, ᱡᱚᱠᱷᱚᱱ ᱠᱚᱴᱷᱤᱱ ᱫᱩᱠ ᱨᱮᱵᱚᱱ ᱯᱟᱲᱟᱜᱼᱟ᱾ ᱦᱚᱭᱛᱳ ᱢᱤᱫᱴᱮᱱ ᱦᱚᱲ ᱫᱟᱲᱮ ᱨᱮ ᱜᱚᱡ ᱮᱱᱟᱭ, ᱥᱮ ᱡᱟᱦᱟᱱ ᱨᱳᱜᱽ ᱠᱷᱚᱱ ᱵᱟᱭ ᱵᱮᱥᱚᱜ ᱠᱟᱱᱟ᱾ ᱦᱮ ᱪᱟᱸᱫᱳ ᱵᱚᱸᱜᱟ, ᱱᱚᱝᱠᱟᱢ ᱨᱟᱹᱜᱤᱭᱟᱫᱤᱧᱟ ᱥᱮ ᱱᱚᱝᱠᱟᱢ ᱟᱹᱲᱤᱥᱟᱫᱤᱧᱟ, ᱱᱚᱝᱠᱟᱱ ᱫᱩᱠ ᱨᱮᱢ ᱧᱩᱨᱩ ᱠᱤᱫᱤᱧᱟ᱾ ᱦᱮᱸ, ᱱᱚᱝᱠᱟᱱ ᱠᱟᱛᱷᱟ ᱠᱚᱵᱚᱱ ᱞᱟᱹᱭᱟ᱾ ᱦᱳᱭ᱾ ᱟᱨ ᱵᱚᱱ ᱞᱟᱹᱭᱟ, ᱡᱟᱦᱟᱸᱭ ᱡᱩᱫᱤ ᱢᱤᱫᱴᱟᱝ ᱵᱤᱨᱟᱴ ᱮ ᱩᱯᱚᱠᱟᱨ ᱠᱮᱫ ᱢᱮᱭᱟ, ᱦᱚᱭᱛᱳ ᱫᱷᱟᱨ ᱩᱫᱷᱟᱹᱨ ᱠᱚ ᱵᱟᱢ ᱧᱟᱢ ᱮᱫᱟ ᱥᱮ ᱡᱟᱦᱟᱱᱟᱜ ᱚᱱᱠᱟᱱ ᱫᱩᱠ ᱠᱷᱚᱱ ᱵᱟᱢ ᱚᱣᱟᱨ ᱫᱟᱲᱮᱭᱟᱜ ᱠᱟᱱᱟ, ᱩᱱᱤ ᱦᱚᱲ ᱦᱚᱭᱛᱳ ᱚᱱᱠᱟ ᱢᱤᱫᱴᱟᱝ ᱜᱚᱲᱚᱣᱟᱫ ᱢᱮᱭᱟ᱾ ᱦᱳᱭ᱾ ᱟᱫᱚ ᱵᱟᱝ, ᱟᱢᱜᱮ ᱛᱮᱦᱮᱧ ᱫᱚ ᱢᱟᱱᱮ ᱤᱧᱤᱡ ᱪᱟᱸᱫᱳ ᱵᱚᱸᱜᱟᱢ ᱛᱤᱸᱜᱩᱭᱮᱱᱟ, ᱦᱳᱭ᱾ ᱪᱟᱸᱫᱳ ᱵᱚᱸᱜᱟᱢ ᱛᱤᱸᱜᱩᱭᱮᱱᱟ᱾ ᱱᱚᱝᱠᱟ ᱫᱚ ᱨᱚᱲ ᱵᱟᱲᱟ ᱟᱠᱟᱱ ᱜᱮᱭᱟ᱾ ᱱᱚᱝᱠᱟ ᱨᱚᱲ ᱟᱸᱡᱚᱢᱚᱜᱼᱟ᱾ ᱦᱳᱭ᱾ ᱛᱟᱦᱞᱮ ᱱᱤᱛᱚᱜ ᱠᱩᱠᱞᱤ ᱥᱮᱴᱮᱨᱚᱜ ᱠᱟᱱᱟ ᱡᱮ ᱪᱟᱸᱫᱳ ᱵᱚᱸᱜᱟ ᱫᱚ ᱚᱠᱚᱭ ᱠᱟᱱᱟᱭ, ᱚᱠᱟᱨᱮ ᱢᱮᱱᱟᱭᱟ, ᱪᱮᱫ ᱮ ᱪᱤᱠᱟᱹᱭᱟ? ᱦᱮᱸ ᱥᱮ ᱵᱟᱝ? ᱟᱹᱰᱤ ᱦᱟᱦᱟᱲᱟ ᱜᱮ ᱟᱨ ᱟᱹᱰᱤ ᱞᱟᱥᱟᱲᱦᱮᱫ ᱜᱮ ᱞᱟᱹᱭᱛᱮ ᱢᱟᱱᱮ ᱵᱩᱡᱷᱟᱹᱜᱼᱟ ᱡᱮ ᱪᱟᱸᱫᱳ ᱵᱚᱸᱜᱟ ᱫᱚ ᱦᱩᱭᱩᱜ ᱠᱟᱱᱟᱭ ᱥᱤᱥᱤᱨᱡᱟᱹᱣᱤᱡ᱾ ᱥᱤᱥᱤᱨᱡᱟᱹᱣᱤᱡ᱾ ᱡᱟᱦᱟᱸᱭ ᱱᱚᱣᱟ ᱚᱣᱟᱝ ᱮ ᱥᱤᱨᱡᱟᱹᱣ ᱟᱠᱟᱫᱟ᱾ ᱠᱷᱟᱹᱞᱤ ᱟᱵᱚ ᱢᱟᱹᱱᱢᱤ ᱥᱩᱢᱩᱝ ᱫᱚ ᱵᱟᱝ, ᱫᱟᱨᱮ ᱱᱟᱹᱲᱤ, ᱱᱟᱹᱭ ᱱᱟᱞᱟ, ᱚᱜᱚᱢ ᱫᱚᱨᱭᱟ, ᱨᱟᱦᱞᱟ ᱨᱤᱢᱤᱞ, ᱵᱚᱸᱜᱟ ᱵᱩᱨᱩ ᱠᱚᱦᱚᱸᱭ ᱥᱤᱨᱡᱟᱹᱣ ᱟᱠᱟᱫ ᱠᱚᱣᱟ ᱩᱱᱤᱜᱮ᱾ ᱟᱫᱚ ᱤᱝᱨᱮᱡᱤ ᱛᱮ ᱟᱸᱡᱚᱢᱚᱜ ᱜᱮᱭᱟ ᱡᱮ ᱚᱞᱢᱟᱭᱴᱤ ᱜᱚᱰ, ᱢᱟᱱᱮ ᱥᱚᱨᱵᱚ ᱥᱚᱠᱛᱤᱢᱟᱱ ᱡᱟᱦᱟᱸᱭ᱾ ᱥᱚᱨᱵᱚ ᱥᱚᱠᱛᱤᱢᱟᱱ ᱡᱟᱦᱟᱸᱭ, ᱩᱱᱤ ᱜᱮ ᱦᱩᱭᱩᱜ ᱠᱟᱱᱟᱭ ᱪᱟᱸᱫᱳ ᱵᱚᱸᱜᱟ᱾ ᱟᱫᱚ ᱚᱱᱟᱛᱮ ᱢᱤᱢᱤᱫᱴᱟᱝ ᱥᱚᱢᱚᱭ ᱵᱤᱱᱛᱤ ᱨᱮ ᱱᱚᱝᱠᱟ ᱦᱚᱸ ᱞᱟᱹᱭ ᱵᱟᱲᱟ ᱦᱩᱭ ᱟᱠᱟᱱ ᱜᱮᱭᱟ ᱡᱮ ᱱᱚᱣᱟ ᱫᱷᱟᱹᱨᱛᱤ ᱨᱮ ᱡᱟᱦᱟᱸ ᱦᱚᱭ ᱢᱮᱱᱟᱜᱼᱟ, ᱦᱚᱭ ᱨᱤᱱᱤᱡ ᱢᱟᱹᱞᱤᱠ ᱦᱩᱭᱩᱜ ᱠᱟᱱᱟᱭ ᱪᱟᱸᱫᱳ ᱵᱚᱸᱜᱟ᱾ ᱪᱟᱸᱫᱳ ᱵᱚᱸᱜᱟ᱾ ᱡᱟᱦᱟᱸ ᱫᱟᱜ ᱢᱮᱱᱟᱜᱼᱟ, ᱫᱟᱜ ᱨᱤᱱᱤᱡ ᱢᱟᱹᱞᱤᱠ ᱦᱩᱭᱩᱜ ᱠᱟᱱᱟᱭ ᱪᱟᱸᱫᱳ ᱵᱚᱸᱜᱟ᱾ ᱡᱟᱦᱟᱸ ᱦᱟᱥᱟ ᱢᱮᱱᱟᱜᱼᱟ ᱫᱷᱟᱹᱨᱛᱤ ᱨᱮ, ᱚᱱᱟ ᱢᱟ ᱟᱹᱰᱤ ᱦᱟᱦᱟᱲᱟ ᱜᱮ ᱵᱩᱡᱷᱟᱹᱜᱼᱟ᱾ ᱦᱳᱭ᱾ ᱚᱱᱟ ᱦᱟᱥᱟ ᱨᱤᱱᱤᱡ ᱜᱟᱹᱞᱤᱢ ᱦᱩᱭᱩᱜ ᱠᱟᱱᱟᱭ ᱪᱟᱸᱫᱳ ᱵᱚᱸᱜᱟ᱾ ᱚᱱᱠᱟᱜᱮ ᱥᱟᱰᱮ ᱥᱮ ᱱᱚᱣᱟ ᱥᱮᱸᱜᱮᱞ ᱵᱟ ᱩᱛᱛᱟᱯ, ᱱᱚᱣᱟ ᱠᱚᱨᱮᱱᱤᱡ ᱜᱟᱹᱞᱤᱢ ᱦᱩᱭᱩᱜ ᱠᱟᱱᱟᱭ ᱪᱟᱸᱫᱳ ᱵᱚᱸᱜᱟ᱾ ᱛᱟᱦᱞᱮ ᱱᱚᱣᱟ ᱫᱚ ᱢᱟᱱᱮ ᱩᱭᱦᱟᱹᱨ ᱫᱟᱲᱮᱛᱮ ᱵᱟᱢ ᱩᱭᱦᱟᱹᱨ ᱛᱤᱭᱳᱜ ᱫᱟᱲᱮᱭᱟᱜᱼᱟ ᱡᱮ ᱛᱤᱱ ᱢᱟᱨᱟᱝ ᱛᱮ ᱦᱟᱥᱟ ᱢᱮᱱᱟᱜᱼᱟ, ᱛᱤᱱ ᱢᱟᱨᱟᱝ ᱛᱮ ᱫᱟᱜ ᱢᱮᱱᱟᱜᱼᱟ, ᱛᱤᱱ ᱢᱟᱨᱟᱝ ᱛᱮ ᱦᱚᱭ ᱢᱮᱱᱟᱜᱼᱟ᱾ ᱢᱟᱱᱮ ᱱᱚᱣᱟ ᱚᱣᱟᱝ, ᱡᱟᱦᱟᱸ ᱠᱚ ᱞᱟᱹᱭᱟ ᱵᱤᱥᱥᱚ ᱵᱨᱚᱦᱢᱟᱱᱰᱚ, ᱦᱮᱸ᱾ ᱱᱚᱣᱟ ᱡᱟᱦᱟᱸᱭ ᱥᱤᱨᱡᱟᱹᱣ ᱠᱟᱫᱟ, ᱱᱚᱣᱟ ᱡᱟᱦᱟᱸᱭ ᱜᱟᱹᱞᱤᱢ ᱠᱟᱱᱟᱭ, ᱩᱱᱤ ᱵᱚᱱ ᱢᱮᱛᱟᱭ ᱠᱟᱱᱟ ᱪᱟᱸᱫᱳ ᱵᱚᱸᱜᱟ᱾ ᱪᱟᱸᱫᱳ ᱵᱚᱸᱜᱟ᱾ ᱛᱟᱦᱞᱮ ᱱᱚᱣᱟ ᱫᱷᱟᱹᱨᱛᱤ ᱨᱮᱢᱟ ᱮᱠᱷᱮᱱ ᱟᱹᱫᱤᱵᱟᱹᱥᱤ ᱫᱚ ᱵᱟᱹᱱᱩᱜ ᱵᱚᱱᱟ, ᱥᱮ ᱮᱠᱷᱮᱱ ᱥᱟᱱᱛᱟᱲ ᱦᱚᱸ ᱵᱟᱹᱱᱩᱜ ᱵᱚᱱᱟ᱾ ᱟᱹᱰᱤ ᱞᱮᱠᱟᱱ ᱡᱟᱹᱛᱤᱭᱟᱱ ᱦᱚᱲ ᱢᱮᱱᱟᱜ ᱠᱚᱣᱟ᱾ ᱛᱟᱦᱞᱮ ᱩᱱᱟᱹᱜ ᱡᱟᱹᱛᱤᱭᱟᱱ ᱫᱷᱚᱨᱚᱢᱟᱱ ᱢᱟᱹᱱᱢᱤ, ᱫᱟᱨᱮ ᱱᱟᱹᱲᱤ ᱟᱨ ᱥᱟᱥᱟᱭ ᱥᱟᱥᱟᱭ ᱡᱤᱵᱽ ᱡᱤᱭᱟᱹᱞᱤ ᱠᱚ ᱢᱮᱱᱟᱜ ᱠᱚᱣᱟ᱾ ᱩᱱᱠᱩ ᱡᱚᱛᱚ ᱨᱮᱱ ᱜᱟᱹᱞᱤᱢ ᱠᱟᱱᱟᱭ ᱪᱟᱸᱫᱚ ᱵᱚᱸᱜᱟ᱾ ᱪᱟᱸᱫᱚ ᱵᱚᱸᱜᱟ᱾ ᱟᱫᱚ ᱩᱱᱤ ᱪᱟᱸᱫᱚ ᱵᱚᱸᱜᱟ ᱱᱚᱣᱟ ᱡᱤᱵᱽ ᱡᱤᱭᱟᱹᱞᱤ ᱢᱟᱹᱱᱢᱤ ᱥᱤᱨᱡᱟᱹᱣ ᱢᱟᱲᱟᱝ ᱨᱮ ᱠᱤᱱᱛᱩ ᱵᱚᱸᱜᱟ ᱵᱩᱨᱩᱭ ᱥᱤᱨᱡᱟᱹᱣ ᱟᱠᱟᱫ ᱠᱚᱣᱟ᱾ ᱵᱤᱱᱛᱤ ᱨᱮ ᱡᱟᱦᱟᱸ ᱵᱚᱱ ᱟᱸᱡᱚᱢ ᱮᱫᱟ᱾ ᱟᱪᱪᱷᱟ᱾ ᱡᱮᱢᱚᱱ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱠᱟᱨᱟᱢ ᱵᱚᱸᱜᱟ, ᱡᱚᱢᱥᱤᱢ ᱵᱚᱸᱜᱟ, ᱟᱵᱜᱮ ᱵᱚᱸᱜᱟ, ᱥᱮᱸᱫᱽᱨᱟ ᱵᱚᱸᱜᱟ, ᱥᱤᱢᱟᱹ ᱵᱚᱸᱜᱟ, ᱩᱱᱠᱩ ᱠᱚᱭ ᱥᱤᱨᱡᱟᱹᱣ ᱟᱠᱟᱫ ᱠᱚᱣᱟ᱾ ᱟᱨ ᱮᱴᱟᱜ ᱡᱟᱹᱛᱤ ᱴᱷᱮᱱ ᱫᱚ ᱩᱱᱠᱩ ᱢᱟᱨᱟᱝ ᱵᱩᱨᱩ ᱠᱚᱫᱚ ᱵᱟᱹᱱᱩᱜ ᱠᱚᱣᱟ᱾ ᱢᱮᱱᱠᱷᱟᱱ ᱪᱟᱸᱫᱚ ᱵᱚᱸᱜᱟ ᱫᱚ ᱩᱱᱠᱩ ᱴᱷᱮᱱ ᱢᱮᱱᱟᱭᱟ᱾ ᱢᱮᱱᱟᱭᱟ᱾ ᱟᱫᱚ ᱩᱱᱠᱩ ᱟᱵᱚ ᱴᱷᱮᱱ ᱡᱮᱢᱚᱱ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱢᱮᱱᱟᱜ ᱠᱚᱣᱟ, ᱩᱱᱠᱩ ᱴᱷᱮᱱ ᱫᱚ ᱮᱴᱟᱜ ᱵᱚᱸᱜᱟ ᱢᱮᱱᱟᱜ ᱠᱚᱣᱟ᱾ ᱟᱫᱚ ᱦᱟᱸᱜ ᱩᱱᱠᱩ ᱵᱚᱸᱜᱟ ᱠᱚᱫᱚ ᱵᱟᱞᱟᱝ ᱧᱩᱢ ᱠᱚᱣᱟ, ᱟᱠᱚᱣᱟᱜ ᱡᱟᱹᱛᱤ ᱫᱷᱚᱨᱚᱢ ᱨᱮ ᱟᱠᱚ ᱞᱮᱠᱟᱛᱮ ᱢᱮᱱᱟᱜ ᱠᱚᱣᱟ᱾ ᱢᱮᱱᱟᱜ ᱠᱚᱣᱟ, ᱦᱳᱭ᱾ ᱛᱚ ᱢᱮᱱᱠᱷᱟᱱ ᱪᱟᱸᱫᱚ ᱵᱚᱸᱜᱟ ᱫᱚ ᱡᱚᱛᱚ ᱦᱚᱲᱤᱡ ᱜᱮ ᱠᱟᱱᱟᱭ᱾ ᱡᱚᱛᱚ ᱡᱟᱹᱛᱤ, ᱡᱚᱛᱚ ᱫᱷᱚᱨᱚᱢ, ᱡᱚᱛᱚ ᱜᱚᱴᱟ ᱫᱤᱥᱚᱢ ᱨᱤᱱᱤᱡ ᱜᱮ ᱠᱟᱱᱟᱭ ᱪᱟᱸᱫᱚ ᱵᱚᱸᱜᱟ᱾ ᱟᱫᱚ ᱚᱱᱟ ᱞᱮᱠᱟᱛᱮ ᱪᱟᱸᱫᱚ ᱵᱚᱸᱜᱟ ᱫᱚ ᱜᱚᱴᱟ ᱚᱣᱟᱝ ᱮ ᱧᱮᱞᱟ᱾ ᱮᱠᱷᱮᱱ ᱟᱵᱚ ᱫᱚ ᱵᱟᱭ ᱧᱮᱞ ᱵᱚᱱᱟ᱾ ᱛᱟᱦᱞᱮ ᱟᱵᱚ ᱴᱷᱮᱱ ᱫᱚ ᱢᱟᱨᱟᱝ ᱵᱩᱨᱩ, ᱡᱟᱦᱮᱨ ᱮᱨᱟ, ᱦᱟᱱᱠᱩ ᱴᱷᱮᱱ ᱫᱚ ᱟᱨᱚ ᱪᱤᱞᱤ ᱠᱚᱪᱚ, ᱟᱨᱚ ᱦᱟᱱᱠᱩ ᱡᱚᱭᱱᱚ ᱠᱚ, ᱠᱷᱨᱤᱥᱴᱟᱱ ᱠᱚ, ᱮᱢᱟᱱ ᱠᱚ ᱴᱷᱮᱱ ᱪᱤᱞᱤ ᱠᱚᱪᱚ ᱚᱱᱠᱟᱭ ᱵᱷᱮᱡᱟ ᱟᱠᱟᱫ ᱠᱚᱣᱟ᱾ ᱩᱱᱠᱩ ᱫᱚᱠᱚ ᱢᱮᱛᱟ ᱠᱚᱣᱟ ᱫᱩᱛ, ᱢᱟᱱᱮ ᱜᱚᱰᱮᱛ ᱞᱮᱠᱟ᱾ ᱜᱚᱰᱮᱛ, ᱟᱪᱪᱷᱟ᱾ ᱡᱮᱢᱚᱱ ᱢᱟᱹᱡᱷᱤ ᱵᱟᱵᱟ ᱡᱩᱫᱤ ᱡᱟᱦᱟᱱᱟᱜ ᱠᱟᱹᱢᱤ ᱥᱟᱱᱟᱭᱮᱭᱟ, ᱜᱚᱰᱮᱛ ᱮ ᱦᱩᱠᱩᱢ ᱟᱫᱮᱭᱟ᱾ ᱥᱮᱨᱚᱠᱚᱢ ᱚᱱᱠᱟᱜᱮ ᱪᱟᱸᱫᱚ ᱵᱚᱸᱜᱟ ᱟᱵᱚ ᱱᱟᱯᱟᱭ ᱫᱚᱦᱚ ᱞᱟᱹᱜᱤᱫ ᱛᱮ ᱵᱚᱸᱜᱟ ᱵᱩᱨᱩ ᱠᱚᱭ ᱥᱤᱨᱡᱟᱹᱣ ᱟᱠᱟᱫ ᱠᱚᱣᱟ, ᱟᱵᱚ ᱩᱱᱠᱩ ᱵᱚᱱ ᱥᱮᱵᱟ ᱞᱮᱠᱚ ᱠᱷᱟᱱ ᱚᱱᱟ ᱪᱟᱸᱫᱚ ᱵᱚᱸᱜᱟ ᱴᱷᱮᱱ ᱛᱟᱹᱠᱤᱨᱚᱜᱼᱟ᱾ ᱟᱪᱪᱷᱟ᱾ ᱚᱱᱟ ᱞᱮᱠᱟᱛᱮ ᱟᱵᱚ ᱫᱚ ᱪᱟᱸᱫᱚ ᱵᱚᱸᱜᱟ ᱫᱚ ᱵᱟᱵᱚᱱ ᱥᱮᱵᱟᱭᱮᱭᱟ᱾ ᱚᱱᱟ ᱟᱵᱚ ᱩᱱᱤ ᱪᱟᱸᱫᱚ ᱵᱚᱸᱜᱟ ᱡᱟᱦᱟᱸᱭ ᱵᱚᱸᱜᱟ ᱵᱩᱨᱩ ᱠᱚᱭ ᱥᱤᱨᱡᱚᱱ ᱟᱠᱟᱫ ᱠᱚᱣᱟ, ᱩᱱᱠᱩ ᱵᱚᱱ ᱥᱮᱵᱟ ᱞᱮᱠᱚ ᱠᱷᱟᱱ ᱜᱮ ᱪᱟᱸᱫᱚ ᱵᱚᱸᱜᱟᱭ ᱥᱮᱵᱟᱜᱼᱟ᱾ ᱟᱪᱪᱷᱟ, ᱟᱪᱪᱷᱟ᱾ ᱚᱱᱟ ᱨᱮᱱᱟᱜ ᱨᱚᱦᱚᱥᱭᱚ ᱦᱚᱸᱧ ᱞᱟᱹᱭᱮᱫ ᱛᱟᱞᱟᱝᱟ᱾ ᱡᱮᱞᱮᱠᱟ ᱪᱟᱸᱫᱚ ᱵᱚᱸᱜᱟ ᱱᱚᱣᱟ ᱡᱷᱚᱛᱚ ᱧᱮᱞ ᱠᱚᱣᱟ᱾ ᱛᱟᱦᱞᱮ ᱩᱱᱤ ᱫᱚ ᱟᱵᱚ ᱴᱷᱮᱱ ᱥᱮᱵᱟ ᱫᱚ ᱵᱟᱭ ᱟᱥᱟᱭᱮᱫᱟ᱾ ᱟᱪᱪᱷᱟ᱾ ᱛᱚ ᱢᱮᱱᱠᱷᱟᱱ ᱟᱵᱚᱣᱟᱜ ᱠᱚᱨᱛᱚᱵᱵᱚ ᱠᱟᱱᱟ ᱥᱮᱵᱟ᱾ ᱥᱮᱵᱟ᱾ ᱵᱟᱢ ᱥᱮᱵᱟ ᱞᱮᱱᱠᱷᱟᱱ ᱩᱱᱤ ᱴᱷᱮᱱ ᱟᱢ ᱟᱥᱤᱨᱵᱟᱫᱮᱢ ᱧᱟᱢᱟ ᱪᱤᱠᱟᱹᱛᱮ? ᱟᱢ ᱡᱟᱦᱟᱸᱢ ᱠᱷᱚᱡᱚᱜ ᱠᱟᱱᱟᱢ ᱧᱟᱢᱟᱢ ᱪᱤᱠᱟᱹᱛᱮ? ᱛᱟᱦᱞᱮ ᱪᱟᱸᱫᱚ ᱵᱚᱸᱜᱟ ᱴᱷᱮᱱ ᱵᱟᱝ ᱠᱷᱚᱡ ᱠᱟᱛᱮ ᱩᱱᱠᱩ ᱢᱟᱨᱟᱝ ᱵᱩᱨᱩ ᱴᱷᱮᱱ ᱠᱷᱚᱡ ᱦᱩᱭᱩᱜᱼᱟ, ᱡᱟᱦᱮᱨ ᱮᱨᱟ ᱴᱷᱮᱱ ᱠᱷᱚᱡᱽ ᱦᱩᱭᱩᱜᱼᱟ, ᱟᱪᱪᱷᱟ᱾ ᱢᱚᱬᱮ ᱠᱚ ᱛᱩᱨᱩᱭ ᱠᱚ ᱴᱷᱮᱱ ᱠᱷᱚᱡᱽ ᱦᱩᱭᱩᱜᱼᱟ, ᱫᱷᱚᱨᱚᱢ ᱴᱷᱮᱱ ᱠᱷᱚᱡᱽ ᱦᱩᱭᱩᱜᱼᱟ, ᱥᱮᱸᱫᱽᱨᱟ ᱵᱚᱸᱜᱟ ᱴᱷᱮᱱ ᱠᱷᱚᱡᱽ ᱦᱩᱭᱩᱜᱼᱟ, ᱟᱵᱜᱮ ᱵᱚᱸᱜᱟ ᱴᱷᱮᱱ ᱠᱷᱚᱡᱽ ᱦᱩᱭᱩᱜᱼᱟ᱾ ᱱᱩᱠᱩᱣᱟᱜ ᱢᱤᱢᱤᱫᱴᱟᱝ ᱵᱚᱸᱜᱟ ᱵᱩᱨᱩᱣᱟᱜ ᱢᱤᱢᱤᱫᱴᱟᱝ ᱫᱟᱲᱮ ᱢᱮᱱᱟᱜᱼᱟ᱾ ᱟᱪᱪᱷᱟ᱾ ᱱᱩᱠᱩ ᱴᱷᱮᱱ ᱫᱚ ᱥᱤᱢᱤᱛᱚ ᱜᱮ᱾ ᱡᱟᱦᱟᱸ ᱥᱮᱸᱫᱽᱨᱟ ᱠᱟᱨᱠᱟ ᱨᱮᱱᱟᱜ ᱫᱟᱲᱮᱢ ᱧᱟᱢ ᱠᱷᱟᱱ, ᱚᱸᱰᱮ ᱡᱟᱦᱮᱨ ᱟᱭᱳ ᱴᱷᱮᱱ ᱫᱚ ᱵᱟᱢ ᱧᱟᱢᱟ᱾ ᱵᱟᱢ ᱧᱟᱢᱟ, ᱦᱳᱭ᱾ ᱩᱱᱤ ᱫᱚ ᱥᱮᱸᱫᱽᱨᱟ ᱵᱚᱸᱜᱟ ᱴᱷᱮᱱ ᱜᱮᱢ ᱧᱟᱢᱟ᱾ ᱚᱱᱠᱟᱜᱮ ᱡᱚᱢᱥᱤᱢ ᱵᱚᱸᱜᱟ ᱢᱮᱱᱟᱭᱟ, ᱠᱟᱨᱟᱢ ᱵᱚᱸᱜᱟ ᱢᱮᱱᱟᱭᱟ, ᱟᱨᱚ ᱥᱤᱢ ᱥᱟᱹᱲᱤ ᱵᱚᱸᱜᱟ ᱢᱮᱱᱟᱜ ᱠᱚᱣᱟ᱾ ᱛᱟᱦᱞᱮ ᱵᱤᱵᱷᱤᱱᱱᱚ ᱵᱚᱸᱜᱟ ᱵᱩᱨᱩᱣᱟᱜ ᱫᱟᱲᱮ ᱵᱤᱵᱷᱤᱱᱱᱚ ᱢᱮᱱᱟᱜᱼᱟ, ᱮᱵᱚᱝ ᱩᱱᱤ ᱚᱱᱟ ᱵᱤᱵᱷᱟᱜᱮ ᱧᱮᱞᱟ᱾ ᱦᱮᱸ᱾ ᱦᱮᱸ ᱥᱮ ᱵᱟᱝ? ᱚᱱᱟ ᱞᱮᱠᱟᱛᱮ ᱪᱟᱸᱫᱚ ᱵᱚᱸᱜᱟ ᱥᱮᱵᱟ ᱨᱮᱱᱟᱜ ᱫᱚᱨᱠᱟᱨ ᱫᱚ ᱡᱩᱜᱽ ᱡᱩᱜᱽ ᱠᱷᱚᱱ ᱦᱟᱯᱲᱟᱢ ᱠᱚᱴᱷᱮᱱ ᱟᱹᱣᱨᱤ ᱟᱸᱡᱚᱢᱚᱜᱼᱟ ᱡᱮ ᱪᱟᱸᱫᱚ ᱵᱚᱸᱜᱟ ᱵᱚᱱ ᱵᱚᱸᱜᱟ ᱟᱭᱟ ᱢᱤᱫᱴᱟᱝ ᱱᱤᱨᱫᱤᱥᱴᱚ ᱫᱤᱱ ᱨᱮ᱾ ᱟᱪᱪᱷᱟ, ᱟᱪᱪᱷᱟ᱾ ᱥᱮ ᱵᱷᱮᱜᱟᱨ ᱛᱮ ᱥᱟᱞᱮ ᱢᱮᱱᱟᱜᱼᱟ᱾ ᱥᱟᱞᱮ ᱢᱮᱱᱟᱜᱼᱟ, ᱡᱮᱢᱚᱱ ᱢᱟᱨᱟᱝ ᱵᱩᱨᱩ ᱫᱚ ᱵᱟᱦᱟ ᱨᱮ, ᱢᱟᱜ ᱢᱚᱬᱮ ᱨᱮ, ᱟᱪᱪᱷᱟ᱾ ᱢᱟᱜᱽ ᱨᱮ, ᱯᱩᱸᱰ ᱥᱟᱺᱰᱤ ᱵᱚᱱ ᱮᱢᱟᱭ ᱠᱟᱱᱟ, ᱱᱟᱹᱭ ᱜᱷᱟᱴ ᱨᱮᱫᱚ ᱜᱩᱲ ᱛᱟᱵᱮᱱ ᱵᱚᱱ ᱮᱢᱟᱭ ᱠᱟᱱᱟ᱾ ᱦᱮᱸ? ᱚᱱᱠᱟᱜᱮ ᱟᱭᱢᱟ ᱥᱟᱞᱮ ᱢᱮᱱᱟᱜ ᱛᱟᱭᱟ, ᱟᱭᱢᱟ ᱨᱚᱠᱚᱢ ᱵᱚᱱ ᱮᱢᱟᱭ ᱠᱟᱱᱟ᱾ ᱦᱳᱭ, ᱦᱳᱭ᱾ ᱢᱮᱱᱠᱷᱟᱱ ᱪᱟᱸᱫᱚ ᱵᱚᱸᱜᱟᱣᱟᱜ ᱫᱚ ᱠᱳᱱᱳ ᱥᱟᱞᱮ ᱦᱚᱸ ᱵᱟᱹᱱᱩᱜᱼᱟ, ᱠᱳᱱᱳ ᱠᱷᱚᱲ ᱦᱚᱸ ᱵᱟᱹᱱᱩᱜᱼᱟ, ᱟᱨ ᱠᱳᱱᱳ ᱫᱟᱲᱮ ᱦᱚᱸ ᱵᱟᱹᱱᱩᱜ ᱠᱚᱛᱟᱭᱟ᱾ ᱟᱪᱪᱷᱟ᱾ ᱡᱮ ᱪᱟᱸᱫᱚ ᱵᱚᱸᱜᱟ ᱜᱩᱲ ᱜᱚᱛᱚᱢ ᱛᱮ ᱥᱮᱵᱟ ᱦᱩᱭᱩᱜᱼᱟ, ᱪᱟᱸᱫᱚ ᱵᱚᱸᱜᱟ ᱛᱚᱣᱟ ᱛᱟᱵᱮᱱ ᱛᱮ ᱥᱮᱵᱟ ᱦᱩᱭᱩᱜᱼᱟ᱾ ᱚᱱᱟᱛᱮ ᱩᱱᱤ ᱫᱚ ᱚᱱᱠᱟᱱᱟᱜ ᱫᱚ ᱮᱠᱫᱚᱢ ᱵᱟᱝ᱾ ᱩᱱᱤ ᱦᱚᱸ ᱡᱩᱫᱤ ᱚᱱᱠᱟ ᱜᱩᱲ ᱜᱚᱛᱚᱢ ᱛᱚᱣᱟ ᱛᱟᱵᱮᱱ ᱛᱮᱵᱚᱱ ᱥᱮᱵᱟᱭᱮᱭᱟ, ᱛᱟᱦᱞᱮ ᱩᱱᱠᱩ ᱢᱟᱨᱟᱝ ᱵᱩᱨᱩ ᱡᱟᱦᱮᱨ ᱮᱨᱟ ᱩᱱᱠᱩ ᱥᱚᱢᱚᱛᱩᱞᱞᱚ ᱨᱮ ᱦᱤᱡᱩᱜᱼᱟᱭ᱾ ᱟᱪᱪᱷᱟ, ᱟᱪᱪᱷᱟ᱾ ᱩᱱᱠᱩ ᱠᱷᱚᱱ ᱫᱚ ᱵᱟᱭ ᱪᱮᱛᱟᱱᱚᱜᱼᱟ᱾ ᱢᱮᱱᱠᱷᱟᱱ ᱩᱱᱤ ᱫᱚ ᱱᱩᱠᱩ ᱠᱷᱚᱱ ᱟᱨᱚ ᱪᱮᱛᱟᱱ ᱨᱤᱱᱤᱡ ᱠᱟᱱᱟᱭ᱾ ᱚᱱᱟᱛᱮ ᱮᱴᱟᱜ ᱡᱟᱹᱛᱤ ᱦᱚᱲ ᱫᱚ ᱢᱟᱨᱟᱝ ᱵᱩᱨᱩ ᱵᱟᱠᱚ ᱥᱮᱵᱟᱭ ᱨᱮᱦᱚᱸ ᱮᱴᱟᱜ ᱵᱚᱸᱜᱟ ᱠᱚ ᱥᱮᱵᱟ ᱠᱚᱣᱟ᱾ ᱢᱚᱬᱮ ᱠᱚ ᱛᱩᱨᱩᱭ ᱠᱚ ᱵᱟᱠᱚ ᱥᱮᱵᱟ ᱠᱚᱣᱟ, ᱮᱴᱟᱜ ᱵᱚᱸᱜᱟ ᱠᱚ ᱥᱮᱵᱟ ᱠᱚᱣᱟ ᱮᱴᱟᱜ ᱡᱟᱹᱛᱤ ᱦᱚᱲ ᱫᱚ᱾ ᱛᱚ ᱢᱮᱱᱠᱷᱟᱱ ᱪᱟᱸᱫᱚ ᱵᱚᱸᱜᱟ ᱫᱚ ᱡᱚᱛᱚᱭᱤᱡ ᱠᱟᱱᱟᱭ᱾ ᱚᱱᱠᱟ ᱞᱮᱠᱟᱛᱮ ᱱᱤᱛ ᱫᱷᱟᱹᱨᱤᱡ ᱛᱮ ᱚᱠᱟ ᱯᱩᱛᱷᱤ ᱯᱚᱛᱚᱵ ᱨᱮᱦᱚᱸ ᱵᱟᱝ ᱜᱮ ᱧᱟᱢ ᱟᱠᱟᱱ, ᱛᱷᱩᱛᱤ ᱦᱚᱸ ᱵᱟᱝ ᱟᱸᱡᱚᱢ ᱟᱠᱟᱱᱟ ᱡᱮ ᱪᱟᱸᱫᱚ ᱵᱚᱸᱜᱟ ᱠᱚ ᱥᱮᱵᱟᱭᱮ ᱠᱟᱱᱟ᱾ ᱥᱮ ᱪᱟᱸᱫᱚ ᱵᱚᱸᱜᱟ ᱱᱚᱣᱟ ᱫᱚ ᱥᱟᱞᱮ ᱠᱟᱱ ᱛᱟᱭᱟ, ᱥᱮ ᱪᱟᱸᱫᱚ ᱵᱚᱸᱜᱟ ᱫᱚ ᱱᱚᱣᱟ ᱠᱚ ᱮᱢ ᱠᱟᱛᱮ ᱠᱚ ᱥᱮᱵᱟᱭᱮᱭᱟ᱾ ᱟᱫᱚ ᱱᱤᱛᱚᱜ ᱡᱟᱦᱟᱸᱭ ᱡᱩᱫᱤ ᱢᱚᱱᱮᱭᱟᱭ ᱪᱟᱸᱫᱚ ᱵᱚᱸᱜᱟ ᱥᱮᱵᱟ ᱦᱩᱭᱩᱜᱼᱟ, ᱚᱱᱟ ᱫᱚ ᱵᱷᱩᱞ ᱜᱮᱭᱟ᱾ ᱟᱪᱪᱷᱟ᱾ ᱛᱚᱵᱮ ᱦᱳᱭ, ᱟᱹᱰᱤ ᱥᱚᱢᱚᱭ ᱟᱸᱡᱚᱢ ᱟᱵᱚᱱ ᱡᱮ ᱪᱟᱸᱫᱚ ᱵᱚᱸᱜᱟ ᱫᱚ ᱚᱱᱮ ᱢᱤᱫ ᱢᱚᱱᱮ ᱛᱮ ᱧᱩᱢ ᱞᱮᱠᱷᱟᱱ ᱜᱮ ᱠᱩᱥᱤᱜᱼᱟᱭ᱾ ᱚᱱᱟ ᱦᱚᱸ ᱥᱚᱵ ᱫᱤᱱ ᱫᱚ ᱵᱟᱵᱚᱱ ᱧᱩᱭᱟ, ᱮᱢᱟᱨᱡᱮᱱᱥᱤ ᱴᱟᱭᱤᱢ ᱨᱮ᱾ ᱟᱪᱪᱷᱟ᱾ ᱡᱚᱠᱷᱚᱱ ᱢᱟᱨᱟᱝ ᱵᱩᱨᱩ ᱵᱟᱭ ᱫᱟᱲᱮᱭᱟᱜ ᱠᱟᱱᱟ, ᱡᱟᱦᱮᱨ ᱮᱨᱟ ᱵᱟᱭ ᱫᱟᱲᱮᱭᱟᱜ ᱠᱟᱱᱟ, ᱢᱚᱬᱮ ᱠᱚ ᱛᱩᱨᱩᱭ ᱠᱚ ᱵᱟᱠᱚ ᱫᱟᱲᱮᱭᱟᱜ ᱠᱟᱱᱟ, ᱡᱮᱢᱚᱱ ᱢᱤᱫᱴᱟᱝ ᱫᱟᱹᱭᱠᱟᱹ, ᱢᱤᱫᱴᱮᱱ ᱦᱚᱲᱮ ᱜᱚᱡ ᱮᱱᱟ᱾ ᱟᱫᱚᱭ ᱜᱚᱡ ᱮᱱ ᱠᱷᱟᱱ ᱩᱱᱤ ᱫᱚ ᱜᱚᱡ ᱜᱩᱨ ᱛᱟᱭᱚᱢ ᱦᱟᱸᱜ ᱢᱚᱲᱟ ᱵᱚᱱ ᱫᱚᱦᱚᱱᱮᱭᱟ᱾ ᱛᱤᱱ ᱱᱟᱦᱟᱱ ᱡᱮᱞᱮᱧ ᱰᱟᱦᱟᱨ ᱵᱷᱟᱸᱰᱟᱱ ᱠᱟᱹᱢᱤ ᱠᱚ ᱢᱮᱱᱟᱜᱼᱟ᱾ ᱛᱤᱱ ᱵᱷᱳᱨ ᱵᱟᱵᱚᱱ ᱵᱷᱟᱸᱰᱟᱱᱮ ᱠᱟᱱ, ᱩᱱ ᱫᱚ ᱵᱚᱸᱜᱟ ᱵᱩᱨᱩ ᱥᱟᱶ ᱵᱟᱭ ᱢᱮᱥᱟ ᱫᱟᱲᱮᱭᱟᱜ ᱠᱟᱱᱟ ᱩᱱᱤ ᱦᱚᱲ, ᱮᱱᱛᱮ ᱡᱟᱦᱟᱸᱭ ᱜᱚᱡᱚᱜ ᱠᱟᱱᱟᱭ᱾ ᱡᱟᱦᱟᱸᱭ ᱜᱩᱡᱩᱜ ᱠᱟᱱᱟᱭ, ᱦᱮᱸ᱾ ᱛᱟᱦᱞᱮ ᱩᱱ ᱫᱷᱟᱹᱨᱤᱡ ᱫᱚ ᱚᱠᱚᱭ ᱧᱮᱞ ᱛᱟᱭᱟ ᱫᱩᱠ ᱥᱩᱠ? ᱚᱱᱟ ᱜᱚᱡ ᱠᱷᱚᱱ ᱵᱷᱟᱸᱰᱟᱱ ᱡᱟᱦᱟᱸ ᱛᱟᱞᱟ ᱨᱮᱱᱟᱜ ᱜᱮᱯᱤᱝ ᱴᱟᱭᱤᱢ, ᱚᱱᱮ ᱩᱱ ᱫᱚ ᱥᱚᱭᱚᱝ ᱪᱟᱸᱫᱚ ᱵᱚᱸᱜᱟ ᱜᱮ ᱩᱱᱤᱭᱟᱜ ᱫᱩᱠᱮ ᱧᱮᱞ ᱛᱟᱭᱟ᱾ ᱟᱪᱪᱷᱟ᱾ ᱚᱱᱮ ᱚᱱᱟᱛᱮ ᱩᱱ ᱥᱚᱢᱚᱭ ᱫᱚ ᱪᱟᱸᱫᱚ ᱵᱚᱸᱜᱟ ᱵᱚᱱ ᱧᱩᱢᱮᱭᱟ, ᱚᱱᱟ ᱵᱚᱱ ᱞᱟᱹᱭ ᱫᱚ ᱦᱚᱨᱤᱵᱚᱞ᱾ ᱟᱫᱚ ᱦᱚᱨᱤᱵᱚᱞ ᱫᱚ ᱦᱟᱸᱜ ᱚᱱᱟ ᱠᱟᱛᱷᱟ ᱨᱮ ᱟᱵᱟᱨ ᱮᱯᱮᱨᱦᱮᱸᱰᱮᱡ ᱢᱮᱱᱟᱜᱼᱟ᱾ ᱦᱳᱭ᱾ ᱫᱤᱠᱩ ᱠᱟᱛᱷᱟ ᱠᱟᱱᱟ ᱥᱮ ᱦᱚᱲ ᱠᱟᱛᱷᱟ ᱠᱟᱱᱟ᱾ ᱢᱮᱱᱠᱷᱟᱱ ᱪᱟᱸᱫᱚ ᱵᱚᱸᱜᱟ ᱫᱚ ᱩᱥᱛᱟᱹ ᱧᱩᱛᱩᱢ ᱛᱚ᱾ ᱚᱱᱟᱛᱮ ᱟᱵᱚᱨᱮᱱ ᱦᱟᱯᱲᱟᱢ ᱠᱚ ᱦᱚᱨᱤ ᱧᱩᱛᱩᱢ ᱛᱮᱠᱚ ᱧᱩᱢ ᱠᱟᱫᱮᱭᱟ᱾ ᱟᱫᱚ ᱚᱱᱟᱛᱮ ᱚᱱᱮ ᱢᱤᱫ ᱥᱚᱢᱚᱭ ᱵᱚᱱ ᱧᱩᱢ ᱜᱮᱭᱟ, ᱢᱟ ᱜᱚᱸᱥᱟᱭ ᱪᱟᱸᱫᱚ ᱵᱚᱸᱜᱟ, ᱦᱟᱲᱟᱢ ᱠᱟᱛᱮᱧ ᱠᱚᱲᱟ ᱨᱩᱣᱟᱹᱲᱚᱜ ᱢᱟ, ᱥᱮ ᱫᱮ ᱱᱚᱣᱟ ᱠᱷᱚᱱ ᱵᱟᱧᱪᱟᱣ ᱠᱟᱹᱧ ᱢᱮ᱾ ᱡᱚᱠᱷᱚᱱ ᱰᱟᱠᱛᱟᱨ ᱠᱚ ᱯᱷᱮᱞᱚᱜ ᱠᱟᱱᱟ, ᱚᱡᱷᱟ ᱠᱚ ᱯᱷᱮᱞᱚᱜ ᱠᱟᱱᱟ, ᱵᱚᱸᱜᱟ ᱵᱩᱨᱩ ᱠᱚ ᱯᱷᱮᱞᱚᱜ ᱠᱟᱱᱟ, ᱚᱱᱠᱟᱱ ᱚᱵᱚᱥᱛᱷᱟ ᱨᱮ ᱪᱟᱸᱫᱚ ᱵᱚᱸᱜᱟ ᱵᱚᱱ ᱧᱩᱢ ᱠᱚᱣᱟ᱾ ᱪᱟᱸᱫᱚ ᱵᱚᱸᱜᱟ ᱵᱚᱱ ᱧᱩᱢᱮᱭᱟ ᱵᱚᱱ᱾ ᱟᱪᱪᱷᱟ, ᱟᱪᱪᱷᱟ᱾ ᱢᱟᱱᱮ ᱮᱢᱟᱨᱡᱮᱱᱥᱤ ᱴᱟᱭᱤᱢ ᱨᱮ᱾ ᱢᱟᱱᱮ ᱡᱚᱠᱷᱚᱱ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱫᱷᱚᱨᱚᱢ ᱚᱠᱚᱭ ᱦᱚᱸ ᱵᱟᱠᱚ ᱫᱟᱲᱮᱭᱟᱜᱼᱟ, ᱩᱱ ᱫᱚᱭ ᱫᱟᱲᱮᱭᱟᱜᱼᱟ ᱪᱟᱸᱫᱚ ᱵᱚᱸᱜᱟ᱾ ᱟᱫᱚ ᱩᱱᱤ ᱞᱟᱹᱜᱤᱫ ᱛᱮᱫᱚ ᱫᱮᱱ ᱛᱟᱦᱞᱮ ᱩᱢ ᱱᱟᱲᱠᱟ ᱛᱤᱠᱤ ᱥᱚᱵᱚᱫ ᱠᱟᱛᱮ ᱵᱚᱸᱜᱟ ᱵᱩᱨᱩ, ᱚᱱᱠᱟ ᱫᱚ ᱵᱟᱝ᱾ ᱟᱪᱪᱷᱟ, ᱟᱪᱪᱷᱟ᱾ ᱚᱱᱟ ᱧᱩᱢ ᱞᱮᱠᱷᱟᱱ ᱜᱮ ᱩᱱᱤ ᱫᱚᱭ ᱠᱩᱥᱤᱜᱼᱟ᱾ ᱩᱭᱦᱟᱹᱨ ᱞᱮᱠᱷᱟᱱ ᱜᱮ᱾ ᱚᱱᱟᱛᱮ ᱚᱱᱟ ᱪᱟᱸᱫᱳ ᱨᱮ ᱢᱤᱫ ᱫᱷᱟᱣ ᱵᱚᱱ ᱩᱭᱦᱟᱹᱨ ᱜᱮᱭᱟ᱾ ᱡᱚᱠᱷᱚᱱ ᱪᱟᱸᱫᱳᱭ ᱢᱩᱞᱩᱜᱚᱜᱼᱟ, ᱩᱱ ᱵᱚᱱ ᱞᱟᱹᱭ ᱜᱮᱭᱟ ᱪᱟᱸᱫᱳ ᱵᱚᱸᱜᱟ᱾ ᱦᱳᱭ᱾ ᱛᱚᱵᱮ ᱡᱟᱦᱟᱸ ᱠᱚᱞᱟᱝ ᱛᱷᱩᱛᱤ ᱠᱮᱫᱟ ᱠᱟᱛᱷᱟ, ᱚᱱᱟ ᱞᱮᱠᱟᱛᱮ ᱩᱱᱤ ᱡᱟᱦᱟᱸᱭ ᱪᱟᱸᱫᱳ ᱵᱚᱱ ᱧᱮᱞᱮ ᱠᱟᱱᱟ, ᱩᱱᱤ ᱫᱚ ᱡᱟᱦᱟᱸ ᱪᱟᱸᱫᱳ ᱵᱚᱸᱜᱟ ᱨᱮᱱᱟᱜ ᱢᱟᱱᱮ ᱞᱟᱝ ᱞᱟᱹᱭᱫᱟ, ᱩᱱᱤ ᱫᱚ ᱵᱟᱝ ᱠᱟᱱᱟᱭ᱾ ᱟᱪᱪᱷᱟ᱾ ᱡᱩᱫᱤ ᱥᱟᱭᱮᱱᱥ ᱠᱚ ᱥᱮ ᱱᱚᱣᱟ ᱵᱷᱩᱜᱳᱞ ᱠᱚᱵᱚᱱ ᱯᱟᱲᱦᱟᱣ ᱞᱮᱠᱟ ᱛᱮᱵᱚᱱ ᱞᱟᱹᱭᱟ, ᱡᱮ ᱩᱱᱤ ᱢᱤᱫᱴᱟᱝ ᱩᱯᱚᱜᱨᱚᱦᱚ ᱠᱟᱱᱟᱭ ᱛᱚ᱾ ᱦᱮᱸ ᱥᱮ? ᱠᱤᱱᱛᱩ ᱩᱱᱠᱩ ᱠᱷᱚᱱ ᱟᱨᱚ ᱢᱟᱨᱟᱝ ᱤᱡ ᱦᱩᱭᱩᱜ ᱠᱟᱱᱟᱭ ᱪᱟᱸᱫᱳ ᱵᱚᱸᱜᱟ ᱫᱚ᱾ ᱟᱪᱪᱷᱟ, ᱟᱪᱪᱷᱟ᱾ ᱟᱫᱚ ᱧᱩᱛᱩᱢ ᱛᱮ ᱦᱚᱭᱛᱳ ᱥᱤᱧ ᱪᱟᱸᱫᱳ ᱧᱤᱫᱟᱹ ᱪᱟᱸᱫᱳ ᱵᱚᱱ ᱢᱚᱱᱮ ᱟᱠᱟᱫ ᱠᱤᱱᱟ᱾ ᱛᱚ ᱩᱱᱠᱤᱱ ᱠᱷᱚᱱ ᱦᱚᱸ ᱟᱨᱚ ᱡᱟᱦᱟᱸᱭ ᱢᱟᱨᱟᱝᱟᱭ᱾ ᱟᱪᱪᱷᱟ, ᱟᱪᱪᱷᱟ᱾ ᱥᱤᱧ ᱪᱟᱸᱫᱳ ᱴᱷᱮᱱ ᱫᱚ ᱠᱷᱟᱹᱞᱤ ᱢᱟᱨᱥᱟᱞ ᱜᱮ ᱧᱟᱢᱚᱜ ᱠᱟᱱᱟ᱾ ᱫᱟᱜ ᱛᱚ ᱵᱟᱝ ᱧᱟᱢᱚᱜ ᱠᱟᱱᱟ, ᱦᱚᱭ ᱛᱚ ᱵᱟᱝ ᱧᱟᱢᱚᱜ ᱠᱟᱱᱟ, ᱦᱟᱥᱟ ᱛᱚ ᱩᱱᱤ ᱴᱷᱮᱱ ᱵᱟᱹᱱᱩᱜᱼᱟ᱾ ᱵᱟᱝ᱾ ᱛᱟᱦᱞᱮ ᱦᱟᱥᱟ, ᱦᱚᱭ, ᱥᱟᱰᱮ ᱡᱚᱛᱚ ᱨᱤᱱᱤᱡ ᱠᱟᱱᱟᱭ ᱦᱩᱭᱩᱜ ᱠᱟᱱᱟ ᱪᱟᱸᱫᱳ ᱵᱚᱸᱜᱟ᱾ ᱛᱟᱦᱞᱮ ᱱᱤᱝᱠᱟᱹᱱ ᱠᱟᱛᱷᱟ ᱠᱚ ᱦᱟᱸᱜ ᱦᱟᱯᱲᱟᱢ ᱠᱚᱴᱷᱮᱱ ᱟᱸᱡᱚᱢ ᱟᱠᱟᱱᱟ ᱡᱮ ᱪᱟᱸᱫᱳ ᱵᱚᱸᱜᱟ ᱫᱚ ᱫᱟᱲᱮ ᱛᱮᱫᱚ ᱵᱟᱝ, ᱜᱩᱲ ᱜᱚᱛᱚᱢ ᱛᱚᱣᱟ ᱛᱟᱵᱮᱱ ᱛᱮᱦᱚᱸ ᱵᱟᱝ, ᱟᱨ ᱱᱩᱭ ᱠᱷᱚᱲ ᱦᱚᱸ ᱵᱟᱹᱱᱩᱜᱼᱟ᱾ ᱥᱟᱞᱮ ᱦᱚᱸ ᱵᱟᱹᱱᱩᱜᱼᱟ, ᱩᱱᱤ ᱫᱚ ᱫᱚᱨᱠᱟᱨ ᱥᱚᱢᱚᱭ ᱧᱩᱛᱩᱢ ᱛᱮ, ᱧᱩᱛᱩᱢ ᱧᱩᱢ ᱞᱮᱠᱷᱟᱱ ᱜᱮ ᱩᱱᱤ ᱫᱚᱭ ᱠᱩᱥᱤᱜᱼᱟ᱾ ᱟᱪᱪᱷᱟ, ᱟᱪᱪᱷᱟ᱾ ᱟᱨ ᱱᱩᱠᱩ ᱠᱚ ᱥᱮᱵᱟ ᱫᱟᱨᱟᱭ ᱛᱮᱜᱮ ᱥᱮᱵᱟ ᱫᱚᱭ ᱧᱟᱢ ᱮᱫᱟ᱾ ᱱᱩᱠᱩ ᱡᱟᱦᱟᱸᱭ ᱵᱚᱱ ᱵᱚᱸᱜᱟ ᱠᱚ, ᱩᱱᱠᱩ ᱥᱮᱵᱟ ᱛᱟᱞᱟ ᱛᱮᱜᱮ ᱵᱚᱸᱜᱟ ᱵᱩᱨᱩ ᱫᱚᱭ ᱧᱟᱢ ᱮᱫᱟ᱾ ᱟᱪᱪᱷᱟ᱾ ᱟᱫᱚ ᱡᱩᱫᱤ ᱚᱱᱟᱢ ᱞᱟᱹᱭᱟ ᱡᱮ ᱪᱮᱫ ᱞᱮᱠᱟᱛᱮ ᱚᱱᱟ ᱯᱨᱚᱢᱟᱱ, ᱚᱱᱟ ᱦᱚᱸ ᱯᱨᱚᱢᱟᱱ ᱢᱮᱱᱟᱜᱼᱟ᱾ ᱪᱮᱫ ᱞᱮᱠᱟ ᱯᱨᱚᱢᱟᱱ ᱢᱮᱱᱟᱜᱼᱟ? ᱡᱚᱠᱷᱚᱱ ᱡᱟᱦᱮᱨ ᱨᱮᱵᱚᱱ ᱵᱚᱸᱜᱟᱜ ᱠᱟᱱᱟ, ᱚᱸᱰᱮ ᱫᱚ ᱦᱟᱸᱜ ᱢᱚᱱᱮ ᱠᱟᱜ ᱢᱮ ᱵᱟᱦᱟᱜ ᱠᱟᱱᱟ ᱵᱚᱱ᱾ ᱵᱟᱦᱟᱜ ᱠᱟᱱᱟ ᱵᱚᱱ, ᱦᱮᱸ᱾ ᱵᱟᱦᱟ ᱵᱚᱱ ᱢᱟᱜ ᱢᱚᱬᱮᱜ ᱠᱟᱱᱟ᱾ ᱛᱟᱦᱞᱮ ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱵᱚᱱ ᱥᱮᱵᱟ ᱠᱚᱣᱟ ᱚᱸᱰᱮ ᱫᱚ ᱦᱟᱸᱜ ᱡᱟᱦᱮᱨ ᱨᱮᱫᱚ ᱦᱟᱸᱜ᱾ ᱱᱩᱠᱩ ᱜᱮᱛᱚ᱾ ᱛᱟᱦᱞᱮ ᱩᱱ ᱥᱚᱢᱚᱭ ᱟᱫᱚ ᱵᱚᱱ ᱧᱮᱞᱮ ᱠᱟᱱᱟ ᱱᱟᱭᱠᱮ ᱵᱟᱵᱟᱭ ᱪᱷᱚᱸᱪ ᱮᱫᱟ, ᱪᱷᱚᱸᱪ ᱮᱫᱟ᱾ ᱜᱩᱨᱤᱡ ᱮᱫᱟ ᱵᱚᱸᱜᱟ ᱞᱟᱹᱜᱤᱫ ᱛᱮ᱾ ᱟᱫᱚ ᱩᱱ ᱥᱚᱢᱚᱭ ᱵᱚᱱ ᱥᱮᱨᱮᱧᱟ, ᱪᱮᱛᱮ ᱛᱮᱫᱚ ᱱᱟᱭᱠᱮᱢ ᱜᱩᱨᱤᱡ ᱠᱟᱱ, ᱪᱮᱛᱮ ᱛᱮᱫᱚ ᱵᱚᱭᱦᱟ ᱦᱚᱢ ᱞᱟᱲᱟ ᱞᱟᱢᱟᱜ ᱠᱟᱱ᱾ ᱟᱫᱚ ᱚᱱᱟ ᱫᱚ ᱵᱩᱡᱷᱟᱹᱜ ᱠᱟᱱᱟ ᱡᱮ ᱱᱟᱭᱠᱮ ᱜᱩᱨᱤᱡ ᱮᱫᱟᱭ, ᱜᱩᱨᱤᱡ ᱯᱷᱟᱨᱪᱟ ᱠᱟᱛᱮ ᱚᱸᱰᱮ ᱠᱷᱚᱲᱮ ᱵᱮᱱᱟᱣ ᱛᱮ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱫᱷᱚᱨᱚᱢ, ᱱᱩᱠᱩ ᱠᱚᱭ ᱥᱮᱵᱟ ᱠᱚᱣᱟ᱾ ᱥᱮᱵᱟ ᱠᱚᱣᱟ, ᱦᱮᱸ᱾ ᱢᱮᱱᱠᱷᱟᱱ ᱚᱸᱰᱮ ᱟᱨᱦᱚᱸ ᱜᱩᱨᱩ ᱠᱚ ᱱᱚᱝᱠᱟ ᱟᱸᱡᱚᱢᱚᱜᱼᱟ ᱥᱮᱨᱮᱧ, ᱜᱩᱨᱩ ᱠᱚ ᱥᱮᱨᱮᱧ ᱟᱠᱟᱫᱟ ᱡᱮ, ᱪᱮᱛᱮ ᱛᱮᱫᱚ ᱪᱷᱤᱛᱟᱹ ᱦᱚᱢ ᱜᱩᱜᱩᱨᱤᱡ ᱠᱟᱱ, ᱪᱮᱛᱮ ᱛᱮᱫᱚ ᱵᱚᱭᱦᱟ ᱦᱚᱢ ᱞᱟᱲ ᱞᱟᱢᱟᱜ ᱠᱟᱱ᱾ ᱛᱟᱦᱞᱮ ᱚᱱᱟ ᱜᱩᱨᱩ ᱠᱚᱴᱷᱮᱱ ᱠᱩᱞᱤ ᱦᱩᱭᱩᱜ ᱠᱟᱱᱟ ᱡᱮ, ᱱᱚᱰᱮ ᱢᱟ ᱱᱟᱭᱠᱮ ᱧᱮᱞᱚᱜ ᱠᱟᱱᱟᱭ ᱜᱩᱨᱤᱡ ᱮᱫᱟᱭ, ᱟᱨ ᱢᱤᱫ ᱫᱷᱟᱣ ᱫᱚᱯᱮ ᱥᱮᱨᱮᱧ ᱠᱮᱫᱟ ᱪᱮᱛᱮ ᱛᱮᱫᱚ ᱱᱟᱭᱠᱮᱢ ᱜᱩᱜᱩᱨᱤᱡ ᱠᱟᱱ, ᱟᱨ ᱢᱤᱫ ᱫᱷᱟᱣ ᱫᱚᱯᱮ ᱥᱮᱨᱮᱧ ᱠᱮᱫᱟ ᱪᱮᱛᱮ ᱛᱮᱫᱚ ᱪᱷᱤᱛᱟᱹ ᱦᱚᱢ ᱜᱩᱜᱩᱨᱤᱡ ᱠᱟᱱ᱾ ᱛᱟᱦᱞᱮ ᱪᱷᱤᱛᱟᱹ ᱫᱚ ᱚᱠᱚᱭ ᱠᱟᱱᱟᱭ? ᱪᱷᱤᱛᱟᱹ ᱠᱤ ᱱᱟᱭᱠᱮ ᱠᱟᱱᱟᱭ? ᱵᱟᱝ, ᱪᱷᱤᱛᱟᱹ ᱫᱚ ᱱᱟᱭᱠᱮ ᱫᱚᱭ ᱵᱟᱝ ᱠᱟᱱᱟ᱾ ᱪᱷᱤᱛᱟᱹ ᱫᱚ ᱡᱟᱦᱮᱨ ᱮᱨᱟᱜ ᱧᱩᱛᱩᱢ᱾ ᱡᱟᱦᱮᱨ ᱮᱨᱟᱜ ᱧᱩᱛᱩᱢ᱾ ᱡᱟᱦᱮᱨ ᱮᱨᱟᱜ ᱧᱩᱛᱩᱢ ᱠᱟᱱᱟ᱾ ᱛᱟᱦᱞᱮ ᱚᱱᱟ ᱨᱮᱱᱟᱜ ᱢᱟᱱᱮ ᱫᱚ ᱱᱚᱣᱟ ᱛᱤᱸᱜᱩᱱ ᱠᱟᱱᱟ, ᱱᱟᱭᱠᱮ ᱵᱟᱵᱟ ᱡᱚᱠᱷᱚᱱᱮ ᱪᱷᱚᱸᱪ ᱮᱫᱟ ᱡᱟᱦᱮᱨ ᱮᱨᱟ ᱢᱟᱨᱟᱝ ᱵᱩᱨᱩ ᱥᱮᱵᱟ ᱞᱟᱹᱜᱤᱫ, ᱡᱟᱦᱮᱨ ᱮᱨᱟ ᱦᱚᱸᱭ ᱪᱷᱚᱸᱪ ᱮᱫᱟ ᱪᱟᱸᱫᱚ ᱵᱚᱸᱜᱟ ᱥᱮᱵᱟ ᱞᱟᱹᱜᱤᱫ᱾ ᱪᱟᱸᱫᱚ ᱵᱚᱸᱜᱟ ᱥᱮᱵᱟ ᱞᱟᱹᱜᱤᱫ᱾ ᱚᱱᱟ ᱛᱮᱜᱮ ᱥᱮᱨᱮᱧᱚᱜ ᱠᱟᱱᱟ, ᱪᱮᱛᱮ ᱛᱮᱫᱚ ᱪᱷᱤᱛᱟᱹ ᱦᱚᱢ ᱜᱩᱜᱩᱨᱤᱡ ᱠᱟᱱ᱾ ᱟᱫᱚ ᱩᱱᱠᱤᱱ ᱢᱟ ᱢᱮᱫ ᱛᱮᱢᱟ ᱵᱟᱵᱚᱱ ᱧᱮᱞ ᱧᱟᱢ ᱠᱤᱱᱟ, ᱠᱤᱱᱛᱩ ᱱᱩᱭᱮ ᱜᱩᱨᱤᱡ ᱮᱫᱟ, ᱱᱟᱭᱠᱮ ᱜᱩᱨᱤᱡ ᱮᱫᱟᱭ ᱦᱟᱱᱠᱤ ᱥᱮᱵᱟ ᱞᱟᱹᱜᱤᱫ, ᱚᱱᱟ ᱦᱟᱸᱰᱮ ᱴᱨᱟᱱᱥᱯᱷᱟᱨ ᱞᱟᱹᱜᱤᱫ ᱛᱮ ᱟᱡ ᱦᱚᱸᱭ ᱡᱟᱦᱮᱨ ᱮᱨᱟ ᱦᱚᱸᱭ ᱜᱩᱨᱤᱡ ᱮᱫᱟ᱾ ᱡᱟᱦᱮᱨ ᱮᱨᱟ ᱦᱚᱸᱭ ᱜᱩᱨᱤᱡ ᱮᱫᱟ᱾ ᱚᱱᱮ ᱠᱚ ᱱᱚᱣᱟ ᱨᱮᱱᱟᱜ ᱢᱮᱱᱮᱫ ᱛᱮᱫ ᱫᱚ᱾ ᱟᱪᱪᱷᱟ᱾ ᱛᱟᱦᱞᱮ ᱱᱩᱠᱤᱱ ᱟᱵᱚ ᱡᱚᱠᱷᱚᱱ ᱡᱟᱦᱮᱨ ᱮᱨᱟ ᱵᱚᱱ ᱥᱮᱵᱟᱭᱮ ᱠᱟᱱᱟ ᱥᱮ ᱢᱟᱨᱟᱝ ᱵᱩᱨᱩ, ᱚᱱᱟ ᱥᱮᱵᱟ ᱟᱹᱠᱤᱱ ᱦᱚᱸ ᱟᱫᱚ ᱦᱟᱸᱰᱮ ᱠᱤᱱ ᱵᱷᱮᱡᱟᱭᱮᱫᱟ᱾ ᱚᱱᱟ ᱦᱩᱭᱩᱜ ᱠᱟᱱᱟ ᱱᱚᱣᱟ ᱨᱮᱱᱟᱜ ᱛᱮᱛᱮᱫ ᱛᱮᱫ ᱫᱚ᱾ ᱟᱪᱪᱷᱟ, ᱟᱪᱪᱷᱟ᱾ ᱟᱹᱰᱤ ᱪᱮᱦᱨᱟ᱾ ᱛᱮᱦᱮᱧ ᱵᱤᱱᱛᱤ ᱜᱩᱨᱩ ᱞᱚᱵᱟ ᱢᱩᱨᱢᱩ ᱛᱮᱦᱮᱧ ᱪᱟᱸᱫᱚ ᱵᱚᱸᱜᱟ ᱚᱠᱟ ᱞᱮᱠᱟ ᱠᱟᱛᱮ ᱵᱚ ᱥᱮᱵᱟᱭᱮᱭᱟ, ᱵᱟᱝ ᱵᱚ ᱥᱮᱵᱟᱭ ᱠᱟᱱᱟ ᱱᱚᱝᱠᱟᱱᱟᱜ ᱠᱟᱛᱷᱟ ᱫᱚ ᱵᱟᱝ ᱠᱟᱱᱟ, ᱥᱮᱵᱟᱭᱮ ᱠᱟᱱᱟ ᱵᱚᱱ, ᱢᱮᱱᱠᱷᱟᱱ ᱟᱯᱟᱞᱦᱮ ᱛᱮᱵᱚᱱ ᱥᱮᱵᱟᱭᱮ ᱠᱟᱱ ᱜᱮᱭᱟ ᱯᱟᱞᱮ, ᱦᱮᱸ ᱵᱟᱝ? ᱟᱫᱚ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱢᱟ ᱟᱯᱮ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ ᱟᱨ ᱨᱤᱞ ᱠᱚ ᱩᱰᱩᱠ ᱛᱟᱵᱚᱱ ᱯᱮ᱾ ᱢᱟ ᱛᱮᱦᱮᱧ ᱱᱚᱣᱟ ᱠᱟᱛᱷᱟ ᱨᱮ ᱛᱤᱱᱟᱹᱜ ᱡᱩᱠᱛᱤ ᱡᱩᱠᱛᱚ ᱢᱮᱱᱟᱜᱼᱟ ᱟᱨ ᱱᱚᱰᱮ ᱠᱷᱚᱱ ᱡᱟᱦᱟᱸ ᱨᱚᱲᱚᱜᱚᱜ ᱠᱟᱱᱟ, ᱯᱟᱞᱮᱱ ᱱᱚᱣᱟ ᱜᱮ ᱴᱷᱤᱠ, ᱱᱚᱝᱠᱟᱱᱟᱜ ᱫᱚ ᱵᱟᱝ ᱞᱟᱹᱭᱚᱜᱚᱜ ᱠᱟᱱᱟ᱾ ᱛᱤᱥ ᱦᱚᱸ ᱵᱟᱝ ᱫᱟᱹᱵᱤ ᱦᱩᱭ ᱠᱟᱱᱟ᱾ ᱦᱳᱭ᱾ ᱟᱯᱮ ᱦᱚᱸ ᱨᱤᱞ ᱠᱚ ᱩᱰᱩᱠ ᱛᱟᱵᱚᱱ ᱯᱮ ᱟᱨ ᱵᱩᱜᱤ ᱵᱟᱹᱲᱤᱡ ᱛᱩᱞᱟᱹ ᱡᱚᱠᱷᱟ ᱠᱟᱛᱮ ᱢᱟ ᱠᱷᱟᱱ ᱠᱚᱢᱮᱱᱴ ᱛᱟᱵᱚᱱ ᱯᱮ᱾ ᱟᱨ ᱵᱤᱥᱮᱥ ᱠᱟᱛᱮ ᱞᱟᱹᱭᱚᱜᱚᱜᱼᱟ, ᱡᱟᱦᱟᱸᱭ ᱠᱚ ᱥᱟᱹᱨᱤᱜᱮ ᱪᱟᱸᱫᱳ ᱵᱚᱸᱜᱟ ᱥᱮᱵᱟ ᱨᱮᱱᱟᱜ ᱢᱤᱫᱴᱟᱝ ᱩᱭᱦᱟᱹᱨ ᱢᱮᱱᱟᱜ ᱟᱱᱟ, ᱢᱟ ᱡᱟᱦᱟᱸ ᱠᱚᱨᱮ, ᱡᱟᱦᱟᱸ ᱟᱛᱳ ᱠᱚ ᱡᱟᱦᱮᱨ ᱵᱚᱸᱜᱟ ᱠᱚᱯᱮ ᱵᱟᱹᱜᱤ ᱟᱠᱟᱫ ᱛᱟᱵᱚᱱᱟ, ᱢᱟ ᱟᱯᱮ ᱦᱚᱸ ᱢᱟ ᱡᱟᱦᱮᱨ ᱵᱚᱸᱜᱟ ᱛᱟᱵᱚᱱ ᱯᱮ ᱥᱳᱞᱳᱭ ᱱᱚᱢᱚᱭ ᱠᱟᱛᱮ᱾ ᱟᱨ ᱚᱱᱟ ᱟᱵᱜᱮᱜ ᱯᱮ, ᱟᱵᱜᱮᱜ ᱯᱮ, ᱠᱟᱨᱟᱢᱚᱜ ᱯᱮ, ᱦᱮᱸ᱾ ᱡᱚᱢ ᱥᱤᱢᱚᱜ ᱯᱮ, ᱛᱟᱦᱚᱞᱮ ᱠᱷᱟᱱ ᱜᱮ ᱪᱟᱸᱫᱳ ᱵᱚᱸᱜᱟᱭ ᱥᱮᱵᱟᱜᱼᱟ᱾ ᱛᱟᱦᱚᱞᱮ ᱠᱷᱟᱱ ᱜᱮ ᱪᱟᱸᱫᱳ ᱵᱚᱸᱜᱟᱭ ᱥᱮᱵᱟᱜᱼᱟ᱾ ᱟᱨ ᱪᱟᱸᱫᱳ ᱵᱚᱸᱜᱟ ᱫᱚ ᱠᱷᱟᱹᱞᱤ ᱢᱚᱪᱟᱛᱮ ᱧᱩᱢᱮ ᱯᱮ, ᱦᱳᱭ, ᱥᱚᱢᱚᱭ ᱨᱮ᱾ ᱥᱚᱢᱚᱭ ᱨᱮ᱾ ᱱᱚᱜᱼᱚ ᱱᱚᱣᱟ ᱠᱚ ᱫᱤᱥ ᱦᱩᱫᱤᱥ ᱢᱮᱱ ᱠᱟᱛᱮ ᱜᱮ ᱢᱟ ᱛᱮᱦᱮᱧᱟᱜ ᱜᱟᱞᱢᱟᱨᱟᱣ ᱱᱚᱰᱮᱧ ᱢᱩᱪᱟᱹᱫᱮᱫ ᱛᱟᱞᱟᱝᱟ᱾ ᱦᱮᱸ, ᱢᱩᱪᱟᱹᱫ, ᱦᱮᱸ᱾ ᱧᱟᱯᱟᱢ ᱟᱵᱚᱱ ᱟᱨ ᱢᱤᱫᱴᱟᱝ ᱱᱟᱣᱟ ᱵᱷᱤᱰᱤᱭᱳ ᱨᱮ᱾ ᱱᱤᱭᱟᱹ ᱜᱷᱟᱹᱲᱤ ᱢᱟ ᱛᱟᱦᱚᱞᱮ ᱥᱟᱱᱟᱢ ᱠᱚᱜᱮ ᱡᱚᱦᱟᱨ ᱥᱟᱶᱛᱮ ᱜᱩᱨᱩ ᱵᱟᱵᱟ ᱢᱟ ᱡᱚᱦᱟᱨ ᱜᱮ᱾